ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱢᱟᱱᱚᱛᱟᱱ ᱜᱩᱱᱟᱱ ᱯᱮᱲᱟ ᱠᱚ, ᱱᱚᱵᱤᱱ ᱦᱮᱢᱵᱨᱚᱢ ᱫᱟᱫᱟ, ᱢᱟᱨᱟᱝ ᱫᱟᱫᱟ ᱱᱚᱨᱮᱥ ᱢᱩᱨᱢᱩ, ᱟᱨ ᱤᱧᱟᱹᱜ ᱧᱩᱛᱩᱢ ᱫᱚ ᱵᱷᱤᱢᱣᱟᱨ ᱢᱩᱨᱢᱩ, ᱟᱹᱛᱩ ᱰᱟᱦᱟᱨᱰᱤ ᱰᱟᱸᱰᱵᱩᱥ, ᱟᱨ ᱜᱚᱲᱚᱢᱤᱧ ᱦᱟᱲᱟᱢ ᱫᱚ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱡᱚᱠᱷᱚᱱ ᱠᱷᱚᱵᱚᱨᱤᱧ ᱟᱸᱡᱚᱢ ᱠᱮᱜᱼᱟ ᱡᱮ ᱵᱟᱝᱟ ᱱᱚᱰᱮ ᱱᱚᱝᱠᱟ ᱱᱚᱝᱠᱟ ᱦᱩᱭᱩᱜ ᱠᱟᱱᱟ, ᱚᱱᱟᱛᱮ ᱤᱧ ᱦᱚᱸ ᱦᱮᱡ ᱥᱟᱱᱟ ᱠᱤᱫᱤᱧᱟ᱾ ᱟᱫᱚ ᱢᱟᱨᱟᱝ ᱫᱟᱫᱟ ᱱᱚᱨᱮᱥ ᱢᱩᱨᱢᱩ ᱜᱮ ᱥᱩᱛᱩᱜ ᱛᱚᱨᱟ ᱠᱤᱫᱤᱧᱟ᱾ ᱛᱮᱦᱮᱧ ᱢᱤᱫ ᱠᱟᱛᱷᱟᱧ ᱢᱮᱱᱟ ᱡᱮ ᱟᱵᱚ ᱫᱚ ᱱᱚᱣᱟ ᱫᱷᱟᱹᱨᱛᱤ ᱨᱮᱱ ᱟᱹᱫᱤᱢ ᱤᱛᱟᱹ ᱦᱩᱲᱩ ᱠᱟᱱᱟ ᱵᱚᱱ, ᱢᱮᱱᱠᱷᱟᱱ ᱦᱟᱹᱴᱤᱧ ᱵᱤᱫᱟᱹᱞ ᱛᱮᱫᱚ ᱪᱟᱯᱚ ᱡᱩᱲᱩᱜ ᱠᱟᱱᱟ ᱵᱚᱱ᱾ ᱜᱩᱨᱩ ᱜᱚᱢᱠᱮ ᱢᱮᱱ ᱟᱠᱟᱫ, ᱟᱯᱚᱱ ᱦᱚᱲᱮ ᱵᱟᱝ ᱠᱟᱱᱟ, ᱢᱮᱱᱠᱷᱟᱱᱮ ᱯᱮᱲᱟᱜ ᱠᱟᱱᱟ, ᱩᱱᱤ ᱦᱚᱲᱟᱜ ᱫᱚ ᱫᱟᱫᱟ ᱯᱷᱤᱠᱤᱨ ᱮᱴᱟᱜ ᱜᱮ᱾ ᱯᱮᱲᱟᱜ ᱟᱭ, ᱯᱮᱲᱟᱜ ᱟᱭ, ᱛᱟᱞᱟ ᱚᱲᱟᱜᱚᱜᱼᱟᱭ, ᱛᱟᱭᱚᱢ ᱵᱤᱫᱟᱹᱞ ᱛᱮᱫᱚᱭ ᱵᱤᱧ ᱵᱚᱦᱚᱜᱚᱜᱼᱟ᱾ ᱛᱮᱦᱮᱧ ᱚᱱᱟ ᱫᱤᱱ ᱱᱚᱰᱮ ᱧᱮᱞᱚᱜᱚᱜ ᱠᱟᱱᱟ᱾ ᱱᱚᱰᱮ ᱥᱩᱢᱩᱝ ᱫᱚ ᱵᱟᱝ, ᱱᱚᱣᱟ ᱞᱟᱦᱟᱛᱮ ᱞᱩᱜᱩᱵᱩᱨᱩ ᱨᱤᱱᱤᱡ ᱩᱱᱠᱤᱱ ᱜᱚᱢᱠᱮ ᱠᱤᱱ ᱞᱟᱹᱭ ᱠᱮᱜᱼᱟ, ᱟᱵᱚ ᱨᱟᱡᱽᱨᱟᱯᱯᱟ ᱨᱮᱱᱟᱜ ᱦᱚᱸ ᱚᱱᱠᱟ ᱜᱮ, ᱩᱲᱤᱥᱥᱟ ᱨᱮᱦᱚᱸ ᱵᱚᱦᱚᱞᱫᱟ, ᱱᱤᱛᱚᱜ ᱫᱚ ᱢᱟ ᱴᱷᱟᱠᱨᱟᱱᱤ ᱠᱤᱪᱪᱚ ᱠᱮᱥᱟᱨᱤ ᱠᱚ ᱢᱮᱛᱟᱜ ᱠᱟᱱᱟ, ᱚᱸᱰᱮ ᱥᱟᱱᱛᱟᱲ ᱜᱮ ᱵᱚᱸᱜᱟ ᱦᱚᱵᱚᱨ ᱠᱟᱛᱮ ᱟᱹᱜᱩ ᱞᱮᱫᱮᱭᱟ, ᱵᱚᱸᱜᱟ ᱵᱩᱨᱩᱭᱮᱫ ᱛᱟᱦᱮᱸᱫ ᱠᱚ, ᱱᱤᱛᱚᱜ ᱥᱟᱱᱛᱟᱲ ᱫᱚᱠᱚ ᱞᱟᱜᱟ ᱠᱮᱫ ᱠᱚᱣᱟ᱾ ᱛᱚ ᱟᱵᱚ ᱫᱚ ᱱᱚᱝᱠᱟ ᱜᱮᱵᱚᱱ ᱮᱲᱮ ᱦᱚᱪᱚᱜ ᱠᱟᱱᱟ᱾ ᱪᱮᱫᱟᱜ? ᱟᱵᱚᱣᱟᱜ ᱠᱟᱛᱷᱟ ᱥᱮᱴᱮᱨ ᱞᱟᱹᱜᱤᱫ ᱡᱟᱦᱟᱸᱭ ᱜᱩᱛᱤ ᱵᱚᱱ ᱵᱷᱮᱡᱟᱭᱮᱫ ᱠᱚᱣᱟ, ᱜᱩᱛᱤ ᱢᱮᱱ ᱞᱮᱠᱷᱟᱱ ᱤᱧ ᱫᱩᱧ ᱢᱮᱱᱟ ᱥᱟᱶᱛᱟ ᱟᱹᱨᱤ ᱞᱟᱹᱜᱤᱫ ᱛᱮᱫᱚ ᱟᱵᱚᱨᱮᱱ ᱡᱚᱛᱚ ᱠᱷᱚᱱ ᱢᱟᱨᱟᱝ ᱦᱚᱲ ᱫᱚᱠᱚ ᱦᱩᱭᱩᱜ ᱠᱟᱱᱟ ᱢᱟᱹᱡᱷᱤ ᱠᱟᱱᱟ ᱠᱚ, ᱯᱟᱨᱜᱟᱱᱟ ᱠᱟᱱᱟ ᱠᱚ᱾ ᱢᱮᱱᱠᱷᱟᱱ ᱡᱟᱦᱟᱸᱭ ᱨᱤᱯᱨᱮᱡᱮᱱᱴᱮᱴᱤᱵᱷ ᱵᱚᱱ ᱵᱷᱮᱡᱟᱭᱮᱫ ᱠᱚᱣᱟ, ᱮᱢᱮᱞᱮ ᱠᱚ, ᱮᱢᱯᱤ ᱠᱚ, ᱩᱱᱠᱩ ᱯᱟᱞᱮᱫ ᱜᱟᱹᱲᱭᱟᱹ ᱜᱩᱛᱤ ᱠᱟᱱᱟ ᱠᱚ᱾ ᱤᱧ ᱨᱮᱱ ᱢᱮᱨᱚᱢ ᱵᱟᱝ ᱜᱩᱯᱤ ᱠᱟᱛᱮ ᱮᱴᱟᱜ ᱦᱚᱲ ᱨᱮᱱ ᱢᱮᱨᱚᱢᱮ ᱜᱩᱯᱤᱭᱮᱫ ᱠᱚᱣᱟ᱾ ᱚᱱᱠᱟᱱ ᱜᱩᱛᱤ ᱠᱚᱫᱚ ᱱᱤᱛᱚᱜ ᱟᱵᱚ ᱵᱚᱱ ᱴᱷᱤᱠᱟᱹ ᱠᱚᱣᱟ ᱡᱮ ᱵᱟᱝ, ᱱᱩᱠᱩ ᱫᱚ ᱠᱷᱟᱹᱞᱤ ᱮᱸᱜᱟ ᱠᱟᱹᱴᱩᱵ ᱠᱚ ᱪᱚᱯᱚᱡ ᱦᱚᱪᱚ ᱠᱟᱵᱚᱱ ᱠᱟᱱᱟ ᱟᱨ ᱠᱚ ᱢᱮᱱᱟ, "ᱪᱮᱞᱮ ᱵᱟᱹᱵᱩᱢ ᱵᱤᱱᱟ ᱪᱟ ᱵᱟᱝᱟ?" ᱟᱫᱚ ᱱᱤᱛ ᱫᱚ ᱟᱵᱚ ᱦᱚᱸᱵᱚᱱ ᱴᱷᱤᱠᱟᱹ ᱠᱮᱫ ᱜᱮᱭᱟ, ᱠᱟᱹᱴᱩᱵ ᱪᱚᱯᱚᱡ ᱠᱟᱛᱮ ᱫᱚ ᱵᱟᱭ ᱵᱤᱵᱤᱭᱟ᱾ ᱵᱚᱱ ᱢᱮᱱᱮᱜᱼᱟ, ᱡᱟᱹᱛᱤ ᱫᱷᱚᱨᱚᱢ ᱴᱚᱞᱚ ᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱵᱚᱱ ᱫᱚᱦᱚᱭ ᱵᱚᱭᱦᱟ ᱡᱤᱣᱤ ᱡᱟᱹᱛᱤ ᱫᱚ᱾ ᱡᱟᱹᱛᱤ ᱵᱚ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱢᱮᱱᱠᱷᱟᱱ ᱱᱤᱛᱚᱜ ᱡᱟᱹᱛᱤ ᱫᱷᱚᱨᱚᱢ ᱞᱟᱹᱜᱤᱫ ᱫᱷᱚᱨᱚᱢ ᱴᱷᱟᱶ ᱜᱮ ᱟᱵᱚ ᱱᱤᱛᱚᱜ ᱟᱫᱚᱜ ᱞᱮᱠᱟ ᱵᱩᱡᱷᱟᱹᱜ ᱠᱟᱱᱟ᱾ ᱱᱩᱠᱤᱱ ᱥᱤᱠᱟᱱᱫᱟᱨ ᱜᱚᱢᱠᱮ ᱛᱟᱹᱠᱤᱱ ᱠᱤᱱ ᱢᱮᱱᱮᱜᱼᱟ, ᱡᱩᱢᱤᱫᱚᱜ ᱢᱟ, ᱡᱩᱢᱤᱫᱚᱜ ᱢᱟ᱾ ᱛᱮᱦᱮᱧ ᱱᱚᱣᱟ ᱡᱟᱦᱟᱸ ᱡᱩᱢᱤᱫ ᱠᱟᱱᱟ, ᱱᱚᱣᱟ ᱫᱚ ᱟᱥᱚᱞ ᱡᱩᱢᱤᱫ ᱠᱟᱱᱟ, ᱟᱥᱞᱤ ᱡᱩᱢᱤᱫ ᱠᱟᱱᱟ᱾ ᱡᱩᱢᱤᱫ ᱫᱚ ᱵᱟᱨ ᱡᱟᱭᱜᱟ ᱨᱮᱜᱮ ᱢᱮᱱᱟᱜᱼᱟ ᱵᱚᱭᱦᱟ, ᱢᱤᱫᱴᱤᱡ ᱡᱩᱞᱩᱝ ᱨᱮ ᱟᱨ ᱢᱤᱫᱴᱤᱡ ᱟᱹᱠᱤᱱ ᱜᱮᱠᱤᱱ ᱞᱟᱹᱭ ᱠᱮᱜᱼᱟ, 29 ᱢᱤᱱᱤᱴ ᱨᱮᱱᱟᱜ ᱨᱮᱠᱚᱨᱰ ᱢᱮᱱᱟᱜᱼᱟ, ᱚᱱᱟ ᱫᱚ ᱡᱩᱢᱲᱤ ᱨᱮᱦᱚᱸ ᱡᱩᱞᱩᱝ ᱢᱮᱱᱟᱜ ᱠᱚᱣᱟ᱾ ᱛᱚ ᱢᱮᱱᱮᱧ, ᱟᱵᱚ ᱠᱚ ᱛᱟᱞᱟᱨᱮ ᱚᱱᱠᱟᱱ ᱟᱥᱟ ᱥᱟᱢᱟᱝ ᱟᱠᱚ, ᱟᱵᱚ ᱡᱮᱢᱚᱱ ᱚᱱᱟ ᱡᱩᱢᱲᱤ ᱨᱮ ᱟᱞᱚ ᱵᱚᱱ ᱡᱩᱢᱤᱫᱚᱜ ᱢᱟ, ᱵᱟᱠᱷᱟᱱ ᱟᱵᱚ ᱱᱤᱭᱟᱹ ᱯᱤᱲᱦᱤ ᱡᱩᱫᱤ ᱵᱚᱱ ᱟᱫ ᱮᱱᱟ, ᱮᱱᱠᱷᱟᱱ ᱥᱟᱶᱛᱟ, ᱡᱟᱹᱛᱤ, ᱫᱷᱚᱨᱚᱢ ᱡᱚᱛᱚ ᱢᱟᱞᱚᱴᱚᱜ ᱥᱮᱫ ᱪᱟᱞᱟᱜᱼᱟ᱾ ᱚᱱᱟᱛᱮ ᱟᱹᱰᱤ ᱠᱮᱴᱮᱡ ᱥᱟᱺᱦᱤᱡ ᱵᱤᱫ ᱠᱷᱩᱱᱴᱤ ᱞᱮᱠᱟ ᱵᱚᱱ ᱛᱤᱸᱜᱩ ᱩᱨᱤᱡᱚᱜ ᱢᱟ᱾ ᱤᱱᱟᱹ ᱢᱮᱱ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱵᱩᱜᱤ ᱠᱮᱜᱼᱟ᱾ ᱡᱚᱦᱟᱨ᱾